ᱥᱟᱱᱟᱢ ᱠᱚ ᱡᱚᱦᱟᱨ᱾ ᱤᱧ ᱡᱳᱜᱮᱱᱫᱨᱚ ᱢᱩᱨᱢᱩ, ᱥᱟᱹᱜᱩᱱ ᱫᱟᱨᱟᱢᱮᱫ ᱯᱮ ᱨᱟᱦᱟ ᱨᱟᱦᱞᱟ ᱤᱭᱩᱴᱩᱵᱽ ᱪᱮᱱᱮᱞ ᱨᱮ᱾ ᱟᱨ ᱱᱤᱛᱚᱜ ᱟᱹᱞᱤᱧ ᱞᱤᱧ ᱦᱮᱡ ᱥᱮᱴᱮᱨ ᱟᱠᱟᱱᱟ ᱞᱩᱜᱩ ᱵᱩᱨᱩ᱾ ᱟᱨ ᱱᱚᱰᱮ ᱱᱤᱛᱚᱜ ᱢᱮᱱᱟᱜ ᱟᱠᱟᱫ ᱞᱤᱧᱟ, ᱱᱚᱣᱟ ᱱᱤᱛᱚᱜ ᱡᱟᱦᱟᱸ ᱱᱚᱣᱟ ᱵᱚ ᱧᱮᱞᱮᱜᱼᱟ, ᱱᱚᱣᱟ ᱫᱚ ᱢᱮᱱ ᱜᱮᱴ ᱠᱟᱱᱟ᱾ ᱟᱨ ᱱᱚᱰᱮ ᱠᱷᱚᱡᱟᱜ ᱜᱮ ᱮᱛᱚᱦᱚᱵ ᱟᱠᱟᱱᱟ ᱪᱮᱛᱟᱱ ᱥᱮᱱ ᱨᱟᱠᱟᱵ ᱞᱟᱹᱜᱤᱫ᱾ ᱟᱨ ᱱᱚᱣᱟ ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱱ ᱯᱮ᱾ ᱟᱨ ᱚᱠᱟ ᱞᱮᱠᱟ ᱠᱚ ᱨᱟᱠᱟᱵ ᱠᱟᱱᱟ, ᱚᱠᱟ ᱞᱮᱠᱟᱛᱮ ᱱᱤᱛᱚᱜ ᱱᱚᱣᱟ ᱜᱮᱴ ᱥᱩᱨ ᱨᱮ ᱢᱮᱱᱟᱜ ᱟᱠᱟᱫ ᱞᱤᱧᱟ᱾ ᱟᱨ ᱱᱚᱣᱟ ᱜᱮᱴ ᱠᱷᱚᱡᱟᱜ 7-8 ᱠᱤᱞᱳᱢᱤᱴᱟᱨ ᱜᱟᱱ ᱦᱩᱭᱩᱜᱼᱟ᱾ ᱟᱵᱚ ᱢᱟ ᱵᱟᱵᱚ ᱦᱮᱡ ᱵᱟᱲᱟ ᱟᱠᱟᱱᱟ ᱦᱟᱸᱜ, ᱱᱤᱭᱟᱹ ᱫᱷᱟᱣ ᱯᱷᱟᱥᱴ ᱴᱟᱭᱤᱢ ᱵᱚ ᱦᱤᱡᱩᱜ ᱠᱟᱱᱟ᱾ ᱛᱚ ᱞᱟᱹᱭᱟᱠᱚ ᱮᱭᱟᱭ ᱵᱩᱨᱩ ᱯᱟᱨᱚᱢ ᱯᱟᱲᱟᱜᱼᱟ, ᱛᱚᱵᱮ ᱮᱱᱟᱝ ᱞᱩᱜᱩ ᱵᱩᱨᱩ ᱨᱤᱱ ᱞᱩᱜᱩ ᱟᱭᱳ ᱟᱨ ᱞᱩᱜᱩ ᱵᱟᱵᱟ ᱛᱟᱹᱠᱤᱱ ᱴᱷᱮᱱ ᱵᱚ ᱥᱮᱴᱮᱨᱚᱜᱼᱟ᱾ ᱱᱤᱛᱚᱜ ᱡᱟᱦᱟᱸ ᱱᱟᱦᱟᱜ ᱱᱚᱰᱮ ᱱᱚᱛᱮ ᱦᱚᱲ ᱠᱚ ᱪᱟᱞᱟᱜ ᱠᱟᱱᱟ, ᱚᱱᱛᱮ ᱫᱚ ᱢᱤᱫᱴᱮᱡ ᱚᱱᱟ ᱥᱤᱛᱟᱹ ᱱᱟᱞᱟ ᱨᱮᱭᱟᱜ ᱢᱩᱰᱩ ᱠᱟᱱᱟ᱾ ᱚᱱᱟ ᱢᱩᱰᱩ ᱨᱮ ᱱᱚᱰᱮ ᱡᱚᱛᱚ ᱦᱚᱲ ᱩᱢ ᱯᱷᱚᱨᱪᱟ, ᱛᱩᱯᱩ ᱯᱷᱩᱨᱪᱟᱹ ᱠᱟᱛᱮ, ᱡᱟᱦᱟᱸ ᱨᱮ ᱱᱟᱦᱟᱜ ᱵᱚᱸᱜᱟ ᱛᱷᱟᱱ ᱢᱮᱱᱟᱜᱼᱟ, ᱞᱩᱜᱩ ᱟᱭᱳ ᱞᱩᱜᱩ ᱵᱟᱵᱟ ᱛᱟᱹᱠᱤᱱᱟᱜ, ᱚᱸᱰᱮ ᱠᱚ ᱪᱟᱞᱟᱜᱼᱟ᱾ ᱟᱨ ᱚᱱᱠᱟ ᱫᱚ ᱵᱟᱨ ᱴᱷᱮᱱ ᱩᱢᱩᱜ ᱨᱮᱭᱟᱜ ᱡᱟᱭᱜᱟ ᱢᱮᱱᱟᱜᱼᱟ, ᱪᱮ ᱛᱩᱯᱩ ᱨᱮᱭᱟᱜ ᱡᱟᱭᱜᱟ ᱢᱮᱱᱟᱜᱼᱟ᱾ ᱟᱨ ᱢᱤᱫ ᱴᱷᱮᱱ ᱫᱚ ᱥᱤᱛᱟᱹ ᱱᱟᱞᱟ, ᱡᱟᱦᱟᱸ ᱨᱮ ᱫᱟᱜ ᱡᱚᱨᱚᱜ ᱠᱟᱱᱟ ᱵᱩᱨᱩ ᱪᱮᱛᱟᱱ ᱠᱷᱚᱡᱟᱜ, ᱚᱸᱰᱮ ᱦᱚᱸᱠᱚ ᱛᱩᱯᱩᱱ ᱜᱮᱭᱟ, ᱩᱢᱩᱜ ᱜᱮᱭᱟ ᱠᱚ᱾ ᱟᱨ ᱢᱤᱫ ᱴᱷᱮᱱ ᱫᱚ ᱱᱟᱦᱟᱜ ᱱᱚᱣᱟ ᱡᱚᱡᱚᱢ ᱯᱟᱥᱴᱟ ᱨᱮ ᱢᱮᱱᱟᱜᱼᱟ, ᱚᱱᱟ᱾ ᱚᱱᱟ ᱨᱮᱭᱟᱜ ᱥᱤᱛᱟᱹ ᱱᱟᱞᱟ ᱨᱮᱭᱟᱜ ᱱᱟᱹᱭ, ᱢᱟᱱᱮ ᱞᱟᱛᱟᱨ ᱥᱮᱱ ᱡᱟᱦᱟᱸ ᱫᱟᱜ ᱞᱤᱸᱡᱤ ᱟᱬᱜᱚᱱ ᱠᱟᱱᱟ ᱚᱸᱰᱮ᱾ ᱛᱚ ᱵᱟᱨ ᱡᱟᱭᱜᱟ ᱨᱮᱠᱚ ᱛᱩᱯᱩ ᱯᱷᱩᱨᱪᱟᱹᱜ ᱟᱠᱚ ᱟᱨ ᱞᱩᱜᱩ ᱵᱟᱵᱟ ᱞᱩᱜᱩ ᱟᱭᱳ ᱛᱤᱠᱤᱱ ᱴᱷᱮᱱ ᱵᱚᱸᱜᱟ ᱵᱩᱨᱩ ᱵᱟᱠᱷᱨᱟ ᱠᱚ ᱪᱟᱞᱟᱜᱼᱟ᱾ ᱛᱚᱵᱮ ᱫᱮᱞᱟ ᱵᱚᱱ ᱢᱟᱲᱟᱝ ᱥᱮᱱ ᱧᱮᱞ ᱠᱚᱣᱟ ᱵᱚ ᱚᱠᱟ ᱞᱮᱠᱟ ᱛᱮᱠᱚ ᱪᱟᱞᱟᱜ ᱠᱟᱱᱟ᱾ ᱟᱨ ᱱᱚᱣᱟ ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱱ ᱯᱮ, ᱤᱧ ᱵᱷᱤᱰᱤᱭᱳ ᱥᱟᱶᱛᱮᱧ ᱫᱮᱠᱷᱟᱣ ᱟᱯᱮ ᱠᱟᱱᱟ᱾ ᱱᱚᱜᱼᱚᱭ ᱱᱤᱛᱚᱜ ᱡᱟᱦᱟᱸ ᱨᱮᱵᱚ ᱥᱮᱴᱮᱨ ᱟᱠᱟᱱᱟ, ᱟᱨ ᱱᱚᱰᱮ ᱫᱚ ᱱᱟᱦᱟᱜ ᱞᱩᱜᱩ ᱵᱟᱵᱟ ᱞᱩᱜᱩ ᱟᱭᱳ ᱴᱷᱮᱱ ᱱᱟᱦᱟᱜ ᱵᱚᱸᱜᱟ ᱵᱩᱨᱩ ᱵᱟᱠᱷᱨᱟ ᱛᱮᱠᱚ ᱞᱟᱭᱤᱱ ᱟᱠᱟᱱᱟ ᱠᱚ᱾ ᱱᱚᱜᱼᱚᱭ ᱵᱚ ᱧᱮᱞᱮᱫ ᱠᱚᱜᱮᱭᱟ ᱛᱤᱱᱟᱹᱜ ᱡᱤᱞᱤᱧ ᱠᱚ ᱞᱟᱭᱤᱱ ᱟᱠᱟᱱᱟ, ᱟᱨ ᱚᱠᱚᱭ ᱠᱚᱪᱚ ᱚᱱᱠᱟ ᱜᱮ ᱢᱟᱲᱟᱝ ᱨᱮ ᱥᱮᱴᱮᱨ ᱠᱟᱛᱮ ᱩᱱᱠᱩ ᱫᱚ ᱵᱚᱸᱜᱟ ᱦᱩᱭ ᱠᱟᱛᱮ ᱠᱚ ᱨᱩᱣᱟᱹᱲ ᱠᱟᱱᱟ ᱠᱚ᱾ ᱟᱨ ᱚᱠᱚᱭ ᱠᱚᱪᱚ ᱛᱟᱭᱚᱢ ᱠᱚᱛᱮ ᱠᱚ ᱦᱮᱡ ᱟᱠᱟᱱᱟ, ᱩᱱᱠᱩ ᱫᱚ ᱱᱤᱛᱚᱜ ᱚᱱᱟ ᱞᱟᱭᱤᱱ ᱨᱮ ᱛᱤᱸᱜᱩ ᱠᱟᱛᱮ ᱠᱚ ᱛᱟᱺᱜᱤ ᱟᱠᱟᱫᱼᱟ ᱛᱤᱱᱨᱮ ᱥᱮᱴᱮᱨᱚᱜᱼᱟ, ᱚᱱᱟ ᱤᱫᱤ ᱠᱟᱛᱮ᱾ ᱟᱨ ᱱᱩᱠᱩ ᱧᱮᱞᱮᱫ ᱠᱚᱜᱮᱭᱟ ᱵᱚ ᱪᱮᱫ ᱞᱮᱠᱟ ᱥᱮᱛᱟᱜ ᱠᱚᱨᱮ ᱠᱷᱚᱡᱟᱜ ᱜᱮ ᱯᱩᱨᱟᱹ ᱞᱟᱭᱤᱱ ᱟᱠᱟᱱᱟ ᱠᱚ ᱟᱨ ᱛᱟᱨᱟ ᱫᱚ ᱵᱚᱸᱜᱟ ᱵᱩᱨᱩ ᱠᱟᱛᱮ ᱠᱚ ᱨᱩᱣᱟᱹᱲ ᱠᱟᱱᱟ᱾ ᱱᱩᱠᱩ ᱱᱤᱛᱚᱜ ᱡᱟᱦᱟᱸ ᱵᱚ ᱧᱮᱞᱮᱫ ᱠᱚᱣᱟ, ᱱᱩᱠᱩ ᱫᱚ ᱟᱨ ᱢᱤᱫᱴᱮᱡ ᱮᱴᱟᱜ ᱥᱮᱫ ᱨᱮ ᱢᱤᱫᱴᱮᱡ ᱫᱷᱟᱹᱲᱤ ᱢᱮᱱᱟᱜᱼᱟ, ᱚᱱᱟ ᱫᱷᱟᱹᱲᱤ ᱨᱮᱠᱚ ᱛᱤᱸᱜᱩ ᱟᱠᱟᱱᱟ᱾ ᱟᱨ ᱛᱟᱨᱟ ᱠᱚᱫᱚ ᱧᱮᱞᱮᱫ ᱠᱚᱜᱮᱭᱟ ᱵᱚ ᱨᱟᱹᱥᱠᱟᱹ ᱨᱟᱹᱥᱠᱤ ᱵᱚᱸᱜᱟ ᱵᱩᱨᱩ ᱠᱟᱛᱮ ᱠᱚ ᱨᱩᱣᱟᱹᱲ ᱠᱟᱱᱟ ᱠᱚ᱾ ᱟᱠᱚᱣᱟᱜ ᱡᱟᱦᱟᱸ ᱠᱩᱠᱢᱩ ᱠᱚ ᱟᱹᱜᱩ ᱞᱮᱜᱼᱟ ᱡᱮ ᱞᱩᱜᱩ ᱵᱟᱵᱟ ᱞᱩᱜᱩ ᱟᱭᱳ ᱴᱷᱮᱱ ᱵᱚᱸᱜᱟ ᱵᱩᱨᱩ ᱠᱟᱛᱮ ᱨᱟᱹᱥᱠᱟᱹ ᱛᱮᱵᱚ ᱨᱩᱣᱟᱹᱲᱟ, ᱟᱨ ᱡᱟᱦᱟᱸ ᱥᱟᱫᱷᱱᱟ ᱠᱚ ᱫᱚᱦᱚ ᱟᱠᱟᱜᱼᱟ, ᱩᱱᱠᱩ ᱟᱠᱚᱣᱟᱜ ᱥᱟᱫᱷᱱᱟ ᱠᱚ ᱯᱩᱨᱟᱹᱣ ᱠᱟᱛᱮ ᱠᱚ ᱨᱩᱣᱟᱹᱲ ᱠᱟᱱᱟ ᱠᱚ᱾ ᱟᱨ ᱱᱩᱠᱩ ᱵᱚ ᱧᱮᱞᱮᱫ ᱠᱚᱜᱮᱭᱟ ᱱᱚᱜᱼᱚ ᱱᱚᱝᱠᱟ, ᱥᱤᱛᱩᱝ ᱦᱚᱸ ᱥᱤᱛᱩᱝ ᱠᱟᱱᱟ᱾ ᱟᱨ ᱱᱤᱛᱚᱜ ᱡᱟᱦᱟᱸ ᱡᱟᱭᱜᱟ ᱨᱮ ᱱᱚᱜᱼᱚᱭ ᱱᱚᱰᱮ ᱵᱚ ᱧᱮᱞᱮᱜᱼᱟ, ᱱᱚᱰᱮ ᱫᱚ ᱢᱤᱫᱴᱮᱡ ᱞᱟᱛᱟᱨ ᱥᱮᱱ ᱪᱟᱞᱟᱣ ᱟᱠᱟᱱᱟ, ᱡᱟᱦᱟᱸ ᱪᱮ ᱚᱱᱟ ᱫᱚ ᱢᱤᱫᱴᱮᱡ ᱢᱟᱱᱮ ᱵᱷᱩᱜᱟᱹᱜ ᱠᱟᱱᱟ ᱱᱟᱦᱟᱜ, ᱢᱟᱱᱮ ᱫᱷᱤᱨᱤ ᱤᱭᱟᱹ ᱠᱟᱱᱟ, ᱚᱸᱰᱮ ᱠᱚ ᱵᱚᱞᱚᱱ ᱠᱟᱱᱟ᱾ ᱵᱚᱞᱚ ᱠᱟᱛᱮ ᱱᱟᱦᱟᱜ ᱵᱷᱤᱛᱟᱹᱨ ᱨᱮᱠᱚ ᱵᱚᱸᱜᱟᱭᱟ᱾ ᱟᱨᱦᱚᱸ ᱟᱨ ᱢᱤᱫ ᱴᱷᱮᱱ ᱢᱮᱱᱟᱜᱼᱟ ᱱᱟᱦᱟᱜ, ᱱᱩᱠᱩ ᱱᱚᱛᱮ ᱱᱚᱣᱟ ᱯᱷᱟᱹᱪᱞᱟᱹ ᱥᱮᱫ ᱛᱮ ᱱᱟᱦᱟᱜ ᱱᱚᱝᱠᱟᱛᱮ ᱩᱱᱠᱩ ᱫᱚ ᱵᱟᱠᱚ ᱵᱚᱞᱚᱱᱟ ᱚᱸᱰᱮ ᱫᱚ᱾ ᱚᱸᱰᱮ ᱫᱚ ᱢᱤᱫᱴᱮᱡ ᱥᱟᱨᱡᱚᱢ ᱫᱟᱨᱮ, ᱥᱟᱹᱨᱤ ᱥᱟᱨᱡᱚᱢ ᱫᱟᱨᱮ ᱢᱤᱫᱴᱮᱡ ᱢᱮᱱᱟᱜᱼᱟ ᱟᱵᱚᱣᱟᱜ, ᱚᱱᱟ ᱵᱩᱴᱟᱹ ᱨᱮ ᱩᱱᱠᱩ ᱫᱚ ᱚᱸᱰᱮ ᱡᱟᱦᱟᱸ ᱨᱮᱜᱮ ᱱᱟᱦᱟᱜ ᱚᱠᱚᱭ ᱠᱚ ᱱᱚᱝᱠᱟ ᱱᱟᱨᱤᱭᱮᱞ ᱱᱩᱰᱤᱭᱟᱹ ᱠᱚ ᱱᱟᱦᱟᱜ ᱠᱚ ᱟᱹᱜᱩ ᱟᱠᱟᱫᱼᱟ ᱟᱨ ᱠᱟᱭᱨᱟ ᱢᱤᱴᱷᱟᱹᱭ ᱛᱟᱵᱮᱱ ᱠᱚ ᱚᱸᱰᱮ ᱠᱚ ᱵᱚᱸᱜᱟᱭᱮᱫᱼᱟ᱾ ᱟᱨ ᱞᱩᱜᱩ ᱵᱩᱨᱩ ᱠᱚᱢᱤᱴᱤ ᱯᱟᱥᱴᱟ ᱥᱮᱱ ᱠᱷᱚᱱᱟᱜ ᱚᱸᱰᱮ ᱦᱚᱸ ᱟᱠᱚᱨᱮᱱ ᱵᱷᱚᱞᱮᱱᱴᱤᱭᱟᱨ ᱠᱚᱲᱟ ᱠᱚ ᱢᱮᱱᱟᱜ ᱠᱚᱣᱟ, ᱟᱨ ᱩᱱᱠᱩ ᱦᱚᱸ ᱚᱱᱟ ᱧᱮᱞ ᱨᱮ ᱢᱮᱱᱟᱜ ᱟᱠᱟᱫ ᱠᱚᱣᱟ ᱚᱠᱟ ᱞᱮᱠᱟ ᱠᱚ ᱵᱚᱸᱜᱟᱭᱮᱫᱼᱟ᱾ ᱟᱨ ᱡᱚᱛᱚ ᱢᱤᱫᱴᱮᱡ ᱥᱟᱱᱛᱤ ᱛᱮ ᱦᱩᱭᱩᱜ ᱢᱟ, ᱚᱱᱟ ᱠᱷᱟᱹᱛᱤᱨ ᱜᱮ ᱱᱩᱠᱩ ᱵᱮᱥ ᱛᱮᱠᱚ ᱵᱚᱸᱜᱟᱭ ᱢᱟ ᱠᱚ ᱞᱟᱹᱭ ᱟᱠᱚ ᱠᱟᱱᱟ, ᱡᱮ ᱟᱞᱚ ᱠᱚ ᱴᱷᱮᱞᱟᱣ ᱴᱷᱮᱞᱟᱜ ᱢᱟ ᱟᱨ ᱱᱟᱯᱟᱭ ᱛᱮ ᱵᱚᱸᱜᱟ ᱠᱟᱛᱮ ᱠᱚ ᱨᱩᱣᱟᱹᱲ ᱢᱟ᱾ ᱚᱱᱟ ᱤᱫᱤ ᱠᱟᱛᱮ ᱟᱠᱚ ᱞᱩᱜᱩᱵᱩᱨᱩ ᱠᱚᱢᱤᱴᱤ ᱠᱚᱲᱟ ᱠᱚᱦᱚᱸ ᱠᱚ ᱢᱮᱱᱟᱜ ᱟᱠᱟᱫ ᱠᱚᱜᱮᱭᱟ᱾ ᱟᱨ ᱧᱮᱞᱮᱫᱼᱟ ᱵᱚᱱ ᱱᱚᱜᱼᱚᱭ ᱢᱤᱫᱴᱮᱡ ᱥᱟᱨᱡᱚᱢ ᱫᱟᱨᱮ ᱡᱟᱦᱟᱸ ᱧᱮᱞᱚᱜ ᱠᱟᱱᱟ, ᱚᱱᱟ ᱥᱟᱨᱡᱚᱢ ᱵᱩᱴᱟᱹ ᱨᱮ ᱚᱸᱰᱮ ᱵᱚ ᱵᱚᱸᱜᱟᱭ ᱨᱮᱦᱚᱸ ᱞᱩᱜᱩ ᱟᱭᱳ ᱞᱩᱜᱩ ᱵᱟᱵᱟ ᱛᱟᱹᱠᱤᱱ ᱫᱚ ᱠᱤᱱ ᱟᱛᱟᱝᱟ ᱢᱮᱱᱛᱮ ᱠᱚ ᱢᱮᱱ ᱦᱚᱪᱚᱭᱮᱫᱼᱟ᱾ ᱚᱱᱟ ᱠᱷᱟᱹᱛᱤᱨ ᱜᱮ ᱩᱱᱠᱩ ᱫᱚ ᱚᱸᱰᱮ ᱠᱚ ᱵᱚᱸᱜᱟᱭᱮᱫᱼᱟ᱾ ᱟᱨ ᱵᱷᱤᱛᱟᱹᱨ ᱨᱮ ᱱᱟᱦᱟᱜ ᱡᱟᱦᱟᱸ ᱦᱟᱱᱠᱟ ᱛᱮᱠᱚ ᱵᱚᱞᱚ ᱞᱮᱱᱟ, ᱩᱱᱠᱩ ᱫᱚ ᱚᱸᱰᱮ ᱵᱚᱞᱚ ᱠᱟᱛᱮ ᱚᱸᱰᱮ ᱦᱚᱸᱠᱚ ᱵᱚᱸᱜᱟᱭᱮᱫᱼᱟ᱾ ᱟᱫᱚ ᱚᱸᱰᱮ ᱫᱚ ᱡᱟᱹᱥᱛᱤ ᱵᱷᱤᱲᱚᱜ ᱠᱟᱱ ᱤᱫᱤ ᱠᱟᱛᱮ ᱚᱸᱰᱮ ᱫᱚ ᱡᱟᱹᱥᱛᱤ ᱠᱷᱚᱱᱟᱜ ᱡᱟᱹᱥᱛᱤ ᱦᱚᱲ ᱵᱟᱠᱚ ᱥᱮᱴᱮᱨ ᱫᱟᱲᱮᱭᱟᱜ ᱠᱟᱱᱟ᱾ ᱟᱫᱚ ᱱᱚᱜᱼᱚᱭ ᱱᱚᱝᱠᱟ ᱵᱟᱨᱦᱮ ᱨᱮ ᱦᱚᱸ ᱢᱤᱫᱴᱮᱡ ᱢᱮᱱᱟᱜᱼᱟ ᱥᱟᱹᱨᱤ ᱥᱟᱨᱡᱚᱢ ᱫᱟᱨᱮ ᱵᱩᱴᱟᱹ ᱨᱮ, ᱚᱸᱰᱮ ᱦᱚᱸ ᱵᱚᱸᱜᱟ ᱠᱤᱱ ᱧᱟᱢᱟ ᱢᱮᱱᱛᱮ ᱠᱚ ᱢᱮᱱ ᱦᱚᱪᱚᱭᱮᱫᱼᱟ, ᱚᱱᱟ ᱠᱷᱟᱹᱛᱤᱨ ᱠᱚ ᱵᱚᱸᱜᱟᱭᱮᱫᱼᱟ᱾ ᱱᱤᱛᱚᱜ ᱫᱚ ᱱᱟᱦᱟᱜ ᱦᱟᱱᱛᱮ ᱠᱷᱚᱱᱟᱜ ᱫᱚ ᱵᱚᱸᱜᱟ ᱵᱩᱨᱩ ᱠᱚᱫᱚᱞᱮ ᱪᱟᱵᱟ ᱟᱹᱜᱩ ᱟᱠᱟᱜᱼᱟ᱾ ᱟᱨ ᱱᱤᱛᱚᱜ ᱱᱟᱦᱟᱜ ᱱᱚᱰᱮ ᱱᱟᱦᱟᱜ ᱡᱟᱦᱟᱸ ᱪᱮ ᱟᱵᱚᱣᱟᱜ ᱢᱤᱫᱴᱮᱱ ᱚᱱᱟ ᱫᱚᱨᱵᱟᱨ ᱪᱟᱹᱴᱟᱹᱱᱤ ᱫᱷᱚᱨᱚᱢ ᱜᱟᱲ ᱡᱟᱦᱟᱸ ᱵᱚ ᱢᱮᱛᱟᱜ ᱠᱟᱱᱟ, ᱚᱱᱟ ᱡᱟᱭᱜᱟ ᱨᱮ ᱥᱮᱴᱮᱨ ᱟᱠᱟᱱᱟ᱾ ᱟᱨ ᱚᱱᱟ ᱡᱟᱭᱜᱟ ᱥᱩᱨ ᱨᱮᱜᱮ ᱚᱸᱰᱮ ᱥᱟᱭᱤᱰ ᱥᱮᱫ ᱨᱮ ᱟᱵᱚᱣᱟᱜ ᱚᱱᱟ ᱩᱠᱷᱩᱲ ᱠᱟᱺᱰᱤ ᱫᱷᱤᱨᱤ ᱡᱟᱦᱟᱸ ᱵᱚ ᱢᱮᱱᱟ, ᱩᱠᱷᱩᱲ ᱱᱟᱦᱟᱜ, ᱚᱱᱟ ᱠᱟᱺᱰᱤ ᱫᱷᱤᱨᱤ ᱢᱮᱱᱟᱜᱼᱟ᱾ ᱟᱨ ᱚᱸᱰᱮ ᱦᱚᱸ ᱪᱮᱨᱦᱟ ᱞᱮᱠᱟ ᱱᱚᱜᱼᱚᱭ ᱥᱟᱡᱟᱣ ᱠᱟᱜᱼᱟ ᱠᱚ, ᱯᱚᱛᱟᱣ ᱠᱟᱜᱼᱟ ᱠᱚ ᱟᱨᱟᱜᱟᱜ ᱠᱚᱛᱮ᱾ ᱟᱨ ᱪᱮᱨᱦᱟ ᱞᱮᱠᱟ ᱧᱮᱞᱚᱜ ᱠᱟᱱᱟ, ᱩᱱᱟᱹᱜ ᱢᱟᱱᱮ ᱪᱟᱸᱫᱚ ᱵᱚᱸᱜᱟ ᱥᱤᱨᱡᱚᱱ ᱜᱮ ᱱᱚᱣᱟ ᱫᱚ᱾ ᱟᱨ ᱟᱹᱰᱤ ᱪᱮᱨᱦᱟ ᱧᱮᱞᱚᱜ ᱠᱟᱱᱟ᱾ ᱟᱨ ᱱᱚᱣᱟ ᱫᱚ ᱫᱚᱨᱵᱟᱨ ᱪᱟᱹᱴᱟᱹᱱᱤ ᱫᱷᱚᱨᱚᱢ ᱜᱟᱲ ᱠᱟᱱᱟ᱾ ᱟᱨ ᱱᱚᱰᱮ ᱜᱮ ᱡᱟᱦᱟᱸ ᱛᱤᱱᱟᱹᱜ ᱠᱚ ᱦᱮᱡ ᱵᱟᱥᱟᱜ ᱟᱠᱚ, ᱟᱥᱨᱟᱜ ᱟᱠᱚ, ᱩᱱᱠᱩ ᱡᱚᱛᱚ ᱦᱚᱲ ᱱᱚᱰᱮ ᱜᱮᱠᱚ ᱟᱥᱨᱟᱜᱼᱟ᱾ ᱟᱨ ᱱᱚᱜᱼᱚ ᱱᱚᱝᱠᱟ ᱟᱹᱰᱤ ᱪᱮᱨᱦᱟ ᱠᱚ ᱛᱟᱹᱢᱵᱩ ᱟᱠᱟᱜᱼᱟ᱾ ᱟᱨ ᱱᱚᱣᱟ ᱛᱟᱹᱢᱵᱩ ᱞᱟᱛᱟᱨ ᱨᱮᱜᱮ ᱧᱤᱫᱟᱹ ᱠᱚ ᱟᱥᱨᱟᱜᱼᱟ᱾ ᱟᱨ ᱜᱚᱴᱟ ᱵᱤᱦᱟᱨ, ᱵᱮᱝᱜᱚᱞ, ᱳᱰᱤᱥᱟ, ᱟᱥᱟᱢ, ᱡᱷᱟᱲᱠᱷᱚᱸᱰ, ᱜᱚᱴᱟ ᱫᱤᱥᱚᱢ ᱠᱷᱚᱱᱟᱜ ᱦᱮᱡ ᱠᱟᱛᱮ ᱟᱹᱰᱤ ᱱᱟᱯᱟᱭ ᱵᱩᱡᱷᱟᱹᱜᱼᱟ᱾ ᱟᱨ ᱱᱤᱭᱟᱹ ᱫᱷᱟᱣ ᱚᱠᱚᱭ ᱠᱚ ᱵᱟᱝ ᱵᱚ ᱥᱮᱴᱮᱨ ᱟᱠᱟᱱᱟ, ᱫᱟᱨᱟᱭ ᱫᱷᱟᱣ ᱫᱚ ᱡᱚᱛᱚ ᱦᱚᱲ ᱜᱮ ᱵᱚ ᱥᱮᱴᱮᱨᱚᱜ ᱢᱟ᱾ ᱟᱨ ᱵᱟᱝ ᱵᱚ ᱧᱮᱞ ᱟᱠᱟᱫᱼᱟ, ᱩᱱᱠᱩ ᱠᱚ ᱧᱮᱞ ᱠᱟᱛᱮ ᱵᱚ ᱤᱫᱤ ᱢᱟ ᱟᱨ ᱨᱟᱹᱥᱠᱟᱹ ᱵᱚ ᱦᱟᱛᱟᱣ ᱢᱟ᱾ ᱟᱨ ᱱᱚᱣᱟ ᱡᱟᱦᱟᱸ ᱞᱮᱠᱟ ᱵᱚᱸᱜᱟ ᱵᱩᱨᱩ ᱛᱷᱟᱱ ᱠᱟᱱᱟ ᱛᱟᱵᱚ, ᱞᱩᱜᱩ ᱟᱭᱳ ᱞᱩᱜᱩ ᱵᱟᱵᱟ ᱛᱟᱹᱠᱤᱱ ᱢᱮᱱᱟᱜ ᱠᱤᱱᱟ, ᱟᱨ ᱚᱱᱠᱟᱱ ᱡᱟᱭᱜᱟ ᱠᱚᱫᱚ ᱥᱮᱴᱮᱨᱚᱜ ᱱᱤᱦᱟᱹᱛᱤ ᱫᱚᱨᱠᱟᱨ ᱜᱮ᱾ ᱚᱱᱟ ᱥᱩᱨ ᱨᱮᱜᱮ ᱟᱨᱦᱚᱸ ᱡᱟᱦᱟᱸ ᱪᱮ ᱫᱟᱜ ᱪᱮᱛᱟᱱ ᱠᱷᱚᱱᱟᱜ ᱞᱤᱸᱡᱤ ᱟᱬᱜᱚᱱᱟ, ᱚᱱᱟ ᱫᱚᱵᱚ ᱢᱮᱛᱟᱜ ᱠᱟᱱᱟ ᱱᱟᱦᱟᱜ ᱥᱤᱛᱟᱹ ᱱᱟᱞᱟ᱾ ᱟᱨ ᱚᱱᱟ ᱥᱤᱛᱟᱹ ᱱᱟᱞᱟ ᱨᱮ ᱱᱤᱛᱚᱜ ᱱᱟᱦᱟᱜ ᱱᱚᱰᱮ ᱦᱚᱸ ᱱᱤᱛᱚᱜ ᱞᱤᱧ ᱥᱮᱴᱮᱨ ᱟᱠᱟᱱᱟᱞᱤᱧ ᱱᱚᱜᱼᱚᱭ᱾ ᱟᱨ ᱧᱮᱞ ᱦᱚᱪᱚᱭᱮᱫ ᱯᱮᱭᱟᱞᱤᱧ ᱱᱚᱜᱼᱚᱭ ᱱᱚᱝᱠᱟ᱾ ᱟᱫᱚ ᱱᱤᱛᱚᱜ ᱫᱚ ᱟᱹᱭᱩᱵ ᱟᱠᱟᱱᱟ ᱱᱟᱦᱟᱜ, ᱩᱱᱟᱹᱜ ᱵᱮᱥ ᱴᱷᱤᱠ ᱵᱟᱝ ᱧᱮᱞᱚᱜ ᱠᱟᱱᱟ᱾ ᱮᱱ ᱨᱮᱦᱚᱸ ᱚᱱᱟ ᱫᱟᱜ ᱡᱟᱦᱟᱸ ᱨᱮ ᱡᱚᱨᱚᱜ ᱠᱟᱱᱟ ᱱᱟᱦᱟᱜ, ᱞᱤᱸᱡᱤ ᱟᱬᱜᱚᱱ ᱠᱟᱱᱟ ᱪᱮᱛᱟᱱ ᱠᱷᱚᱱᱟᱜ, ᱚᱱᱟ ᱡᱟᱭᱜᱟ ᱨᱮ ᱞᱟᱭᱤᱴ ᱠᱚ, 12 ᱵᱚᱨᱚᱱᱟᱜ ᱞᱟᱭᱤᱴ ᱠᱚ ᱞᱟᱜᱟᱣ ᱟᱠᱟᱜᱼᱟ, ᱟᱹᱰᱤ ᱪᱮᱨᱦᱟ ᱧᱮᱞᱚᱜ ᱠᱟᱱᱟ᱾ ᱮᱱ ᱨᱮᱦᱚᱸ ᱟᱨ ᱚᱸᱰᱮ ᱫᱚ ᱱᱤᱛᱚᱜ ᱫᱚ ᱟᱹᱭᱩᱵ ᱠᱟᱱᱟ ᱱᱟᱦᱟᱜ, ᱚᱱᱠᱟ ᱫᱚ ᱵᱟᱠᱚ ᱩᱢ ᱦᱚᱪᱚ ᱟᱠᱚ ᱠᱟᱱᱟ ᱚᱸᱰᱮ ᱫᱚ ᱟᱹᱭᱩᱵ ᱵᱮᱲᱟ ᱫᱚ᱾ ᱟᱨ ᱜᱟᱯᱟ ᱥᱮᱛᱟᱜ ᱠᱷᱚᱱᱟᱜ ᱠᱚ ᱩᱢ ᱦᱚᱪᱚ ᱟᱠᱚᱣᱟ᱾ ᱟᱨ ᱧᱮᱞᱚᱜ ᱠᱟᱱᱟ, ᱧᱮᱞᱮᱫᱼᱟ ᱵᱚ ᱛᱤᱱᱟᱹᱜ ᱪᱮᱨᱦᱟ ᱧᱮᱞᱚᱜ ᱠᱟᱱᱟ, ᱟᱹᱰᱤ ᱪᱮᱛᱟᱱ ᱠᱷᱚᱱᱟᱜ ᱫᱟᱜ ᱞᱤᱸᱡᱤ ᱟᱬᱜᱚᱱ ᱠᱟᱱᱟ᱾ ᱟᱨ ᱟᱹᱰᱤ ᱪᱮᱨᱦᱟ ᱧᱮᱞᱚᱜ ᱠᱟᱱᱟ, ᱢᱟᱱᱮ ᱢᱤᱫᱴᱮᱡ ᱞᱟᱭᱤᱴ ᱛᱮ ᱢᱤᱫᱴᱮᱡ ᱚᱱᱠᱟ ᱫᱟᱜ ᱧᱮᱞᱚᱜ ᱠᱟᱱᱟ, 12 ᱵᱚᱨᱚᱱ ᱧᱮᱞᱚᱜ ᱠᱟᱱᱟ᱾ ᱟᱨ ᱨᱮᱭᱟᱲ ᱜᱮ ᱵᱩᱡᱷᱟᱹᱜ ᱠᱟᱱᱟ, ᱨᱮᱭᱟᱲ ᱦᱚᱸ ᱚᱸᱰᱮ ᱫᱚ ᱟᱹᱰᱤ ᱪᱮᱨᱦᱟ ᱜᱮ᱾ ᱟᱨ ᱱᱚᱜᱼᱚᱭ ᱱᱚᱝᱠᱟ ᱚᱠᱚᱭ ᱠᱚᱪᱚ ᱥᱟᱞᱟᱥ ᱠᱚ ᱦᱤᱡᱩᱜᱼᱟ, ᱢᱟᱱᱮ ᱯᱷᱟᱥᱴ ᱴᱟᱭᱤᱢ ᱠᱚ ᱦᱮᱡ ᱠᱚᱜᱼᱟ, ᱱᱚᱰᱮᱱᱟᱜ ᱯᱷᱳᱴᱳ ᱪᱤᱛᱟᱹᱨ ᱦᱚᱸ ᱠᱚ ᱤᱫᱤ ᱛᱟᱨᱟᱭᱮᱫᱼᱟ ᱠᱚ, ᱯᱷᱳᱴᱳ ᱦᱚᱸᱠᱚ ᱯᱷᱳᱴᱳᱜ ᱠᱟᱱᱟ, ᱤᱫᱤ ᱛᱟᱨᱟᱭᱮᱫᱼᱟ ᱠᱚ ᱚᱱᱟ ᱪᱤᱛᱟᱹᱨ ᱠᱚ, ᱯᱷᱳᱴᱳ ᱠᱚ ᱨᱟᱠᱟᱵ ᱠᱟᱛᱮ᱾ ᱟᱨ ᱚᱠᱚᱭ ᱠᱚ ᱡᱩᱫᱤ ᱵᱟᱝ ᱵᱚ ᱥᱮᱴᱮᱨ ᱟᱠᱟᱱᱟ, ᱫᱟᱨᱟᱭ ᱫᱷᱟᱣ ᱠᱩᱱᱟᱹᱢᱤ, ᱥᱚᱨᱦᱟᱭ ᱵᱚᱸᱜᱟ ᱠᱩᱱᱟᱹᱢᱤ ᱨᱮ ᱥᱮᱴᱮᱨᱚᱜ ᱢᱟᱵᱚ᱾ ᱟᱨ ᱛᱮᱦᱮᱧᱟᱜ ᱵᱷᱤᱰᱤᱭᱳ ᱫᱚ ᱤᱱᱠᱟᱹ ᱫᱷᱟᱨᱟ ᱜᱮ, ᱟᱨ ᱱᱚᱰᱮ ᱜᱮᱞᱤᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚ ᱫᱚᱦᱲᱟ ᱛᱮ ᱥᱟᱹᱜᱩᱱ ᱡᱚᱦᱟᱨ᱾